ᱮᱱᱟ, ᱱᱩᱭ ᱫᱚ ᱚᱠᱚᱭ ᱦᱚᱲ ᱠᱟᱱᱟᱭ? ᱟᱹᱛᱩᱜ ᱠᱟᱱᱟ ᱯᱟᱥᱮ ᱜᱚᱡ ᱟᱠᱟᱱᱟ ᱥᱮ ᱵᱟᱧᱪᱟᱣ ᱜᱮᱭᱟ? ᱦᱟᱯᱮ ᱥᱮ ᱧᱮᱞ ᱜᱮ, ᱵᱟᱠᱷᱟᱱᱤᱧ ᱚᱣᱟᱨ ᱛᱟᱹᱱᱤᱡ ᱠᱟᱭᱟ᱾ ᱮᱱᱟ ᱢᱟ, ᱱᱩᱭ ᱢᱟ ᱵᱟᱭ ᱵᱮᱨᱮᱫ ᱠᱟᱱ ᱫᱚ, ᱜᱚᱡ ᱮᱱᱟ ᱥᱮ ᱵᱟᱧᱪᱟᱣ ᱜᱮᱭᱟ? ᱢᱟᱥᱮ ᱚᱱᱠᱟ ᱯᱷᱤᱞᱢ ᱠᱚᱨᱮ ᱧᱮᱞ ᱵᱟᱲᱟ ᱟᱠᱟᱫᱼᱟ, ᱯᱟᱪᱮ ᱠᱷᱩᱵ ᱜᱟᱱ ᱫᱟᱜ ᱠᱚ ᱧᱩ ᱠᱟᱜᱼᱟ, ᱚᱱᱟ ᱛᱮᱜᱮ ᱵᱟᱭ ᱵᱮᱨᱮᱫ ᱠᱟᱱᱟ᱾ ᱟᱪᱪᱷᱟ, ᱟᱹᱵᱤᱱ ᱫᱚ ᱚᱠᱚᱭ ᱠᱟᱱᱟ ᱵᱤᱱ? ᱢᱟᱥᱮ ᱞᱟᱹᱭ ᱵᱤᱱ, ᱪᱮᱫ ᱞᱮᱠᱟ ᱨᱮ ᱜᱟᱰᱟ ᱫᱟᱜ ᱛᱮᱵᱤᱱ ᱟᱹᱛᱩᱜ ᱠᱟᱱ ᱛᱟᱦᱮᱸᱫ? ᱵᱚᱦᱚᱜ ᱠᱚ ᱦᱟᱢᱟᱞ ᱜᱮᱵᱤᱱ ᱵᱩᱡᱷᱟᱹᱣᱮᱫᱼᱟ? ᱮᱱᱟ ᱢᱟ, ᱠᱩᱞᱤᱭᱮ ᱠᱟᱹᱱᱟᱹᱧ, ᱵᱟᱭ ᱨᱚᱲᱮᱫ ᱫᱚ᱾ ᱚᱲᱟᱜ ᱥᱮᱱ ᱜᱤᱧ ᱤᱫᱤᱭᱮᱭᱟ, ᱵᱟᱠᱷᱟᱱ ᱵᱟᱝ ᱜᱟᱱᱚᱜᱼᱟ ᱱᱩᱭ ᱫᱚ᱾ ᱫᱮᱞᱟ, ᱵᱮᱨᱮᱫ ᱵᱤᱱ ᱟᱨ ᱚᱲᱟᱜ ᱥᱮᱱ ᱤᱧ ᱤᱫᱤ ᱵᱤᱱᱟ᱾ ᱫᱩᱲᱩᱵ ᱵᱤᱱ, ᱫᱩᱲᱩᱵ ᱵᱤᱱ, ᱢᱟ, ᱫᱩᱲᱩᱵ ᱵᱤᱱ᱾ ᱢᱟᱹᱭ, ᱱᱩᱭ ᱫᱚ ᱚᱠᱚᱭ ᱠᱚᱲᱟ ᱜᱤᱫᱽᱨᱟᱹ? ᱵᱟ, ᱤᱧ ᱦᱚᱸ ᱵᱟᱹᱧ ᱠᱩᱞᱤ ᱠᱮᱫᱮᱭᱟ ᱱᱩᱭ ᱚᱠᱚᱭ ᱠᱟᱱᱟ ᱢᱮᱱᱛᱮ᱾ ᱫᱟᱜ ᱞᱩᱧ ᱪᱟᱞᱟᱣ ᱞᱮᱱᱟ ᱜᱟᱰᱟ ᱜᱷᱟᱴ, ᱚᱱᱛᱮ ᱨᱤᱧ ᱧᱟᱢ ᱠᱮᱫᱮᱭᱟ, ᱩᱱᱩᱢᱚᱜ ᱠᱟᱱ ᱛᱟᱦᱮᱱᱟ, ᱚᱱᱟᱛᱤᱧ ᱚᱣᱟᱨ ᱟᱹᱜᱩ ᱠᱟᱛᱮᱧ ᱟᱹᱜᱩ ᱠᱟᱫᱮᱭᱟ ᱚᱲᱟᱜ ᱦᱚᱲ᱾ ᱵᱟᱹᱵᱩ, ᱟᱢ ᱫᱚ ᱚᱠᱚᱭ? ᱚᱠᱟ ᱨᱮ ᱛᱟᱯᱮ ᱚᱲᱟᱜ ᱫᱚ ᱵᱟᱹᱵᱩ? ᱨᱚᱲ ᱢᱮ ᱵᱟᱹᱵᱩ, ᱥᱮ ᱵᱟᱢ ᱨᱚᱲ ᱫᱟᱲᱮᱭᱟᱜᱼᱟ ᱟᱢ ᱫᱚ? ᱮ ᱵᱟᱹᱵᱩ, ᱨᱚᱲ ᱢᱮ᱾ ᱪᱤᱠᱟᱹ ᱞᱮᱠᱟᱨᱮᱢ ᱟᱹᱛᱩᱭᱮᱱᱟ? ᱟᱨ ᱟᱢ ᱫᱚ ᱚᱠᱚᱭ ᱠᱟᱱᱟᱢ? ᱤᱧ ᱫᱚᱧ ᱚᱠᱚᱭ ᱠᱟᱱᱟ ᱵᱟ? ᱦᱮᱸ? ᱤᱧ ᱫᱚ ᱢᱤᱫᱴᱤᱡ ᱜᱩᱛᱤ ᱠᱟᱹᱱᱟᱹᱧ᱾ ᱮ ᱥᱩᱨᱟᱹᱭ, ᱥᱩᱨᱟᱹᱭ, ᱥᱩᱨᱟᱹᱭᱟ᱾ ᱪᱮᱫ ᱚᱱᱠᱟ ᱫᱚᱭ ᱠᱟᱹᱢᱤ ᱠᱟᱱᱟ? ᱮᱱᱟᱝ ᱠᱷᱚᱱᱤᱧ ᱦᱚᱦᱚᱣᱟᱭ ᱠᱟᱱᱟ, ᱟᱸᱡᱚᱢ ᱜᱮ ᱵᱟᱭ ᱟᱸᱡᱚᱢᱮᱫ ᱫᱚ᱾ ᱪᱮᱫ ᱢᱤᱫᱴᱮᱱ ᱫᱚᱨᱠᱟᱨ ᱵᱮᱲᱟ ᱨᱮ ᱡᱟᱦᱟᱱᱟᱜ ᱮᱢ ᱵᱷᱮᱡᱟᱭᱮᱭᱟ, ᱛᱤᱥ ᱴᱷᱤᱠ ᱛᱮ ᱠᱟᱹᱢᱤ ᱜᱮ ᱵᱟᱭ ᱠᱟᱹᱢᱤ ᱫᱚ ᱱᱩᱭ ᱥᱟᱞᱟᱜ ᱢᱟ᱾ ᱮ ᱥᱩᱨᱟᱹᱭ, ᱥᱩᱨᱟᱹᱭ᱾ ᱦᱚᱸ, ᱠᱤᱥᱟᱹᱬ ᱜᱚᱢᱠᱮ᱾ ᱮ, ᱪᱮᱫ ᱮᱢ ᱪᱤᱠᱟᱹᱭᱮᱫᱼᱟ? ᱦᱤᱡᱩᱜ ᱢᱮᱥᱮ᱾ ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱦᱚᱸ, ᱠᱤᱥᱟᱹᱬ ᱜᱚᱢᱠᱮ᱾ ᱮ, ᱪᱮᱫ ᱮᱢ ᱠᱟᱹᱢᱤ ᱠᱟᱱ ᱛᱟᱦᱮᱸᱫ? ᱮ, ᱠᱤᱥᱟᱹᱬ ᱜᱚᱢᱠᱮ, ᱜᱩᱨᱤᱡ ᱠᱟᱹᱴᱤᱡ ᱤᱧ ᱜᱤᱰᱤ ᱧᱚᱜᱮᱫ ᱛᱟᱦᱮᱸᱫ᱾ ᱭᱟ, ᱱᱤᱛᱚᱜ ᱵᱮᱲᱟᱭᱮᱱ ᱨᱮᱦᱚᱸ ᱱᱤᱛ ᱦᱚᱸ ᱜᱩᱨᱤᱡ ᱜᱮᱢ ᱜᱤᱰᱤᱭᱮᱫᱼᱟ? ᱮ, ᱠᱤᱥᱟᱹᱬ ᱜᱚᱢᱠᱮ, ᱠᱟᱰᱟ ᱠᱚ ᱩᱰᱩᱠ ᱵᱟᱲᱟ ᱠᱚᱛᱮ ᱜᱮ ᱵᱮᱲᱟ ᱧᱚᱜ ᱮᱱᱟ᱾ ᱚ, ᱵᱮᱲᱟ ᱧᱚᱜ ᱮᱱᱟ ᱵᱟ? ᱦᱳᱭ, ᱦᱳᱭ, ᱵᱟᱠᱷᱟᱱ ᱫᱚ ᱫᱤᱱ ᱦᱤᱞᱳᱜ ᱜᱮ ᱵᱤᱨ ᱥᱩᱨ ᱜᱤᱧ ᱜᱤᱰᱤ ᱛᱟᱦᱮᱸᱫ᱾ ᱚ ᱦᱚᱸ, ᱭᱟ ᱦᱳᱭ, ᱵᱮᱲᱟᱭᱮᱱᱟ ᱥᱮ, ᱟᱫᱚ ᱤᱧ ᱢᱮᱱᱟᱹᱧ, ᱭᱟ, ᱩᱱᱤ ᱯᱮᱯᱚᱨ ᱵᱟᱞᱟ ᱢᱟ ᱵᱟᱭ ᱦᱮᱡ ᱞᱮᱱ ᱫᱚ, ᱟᱫᱚ ᱫᱩᱥᱮ ᱪᱷᱚᱠᱚ ᱥᱮᱱ ᱜᱮ ᱪᱟᱞᱟᱜ ᱢᱮ, ᱚᱸᱰᱮ ᱯᱮᱯᱚᱨ ᱮ ᱟᱹᱜᱩ ᱜᱚᱫ ᱠᱟᱜᱼᱟ ᱦᱩᱱᱟᱹᱝ᱾ ᱚ ᱦᱚᱸ, ᱯᱮᱯᱚᱨ ᱮ ᱟᱹᱜᱩ ᱜᱚᱫ ᱠᱟᱜᱼᱟ ᱵᱟ? ᱦᱳᱭ᱾ ᱦᱳᱭ, ᱛᱚᱵᱮᱧ ᱪᱟᱞᱟᱜ ᱠᱟᱱᱟ, ᱜᱩᱨᱤᱡ ᱦᱚᱸᱧ ᱜᱤᱰᱤ ᱦᱚᱴᱚ ᱟᱠᱟᱫᱼᱟ᱾ ᱦᱳᱭ᱾ ᱦᱳᱭ ᱛᱚᱵᱮ᱾ ᱮᱸᱜᱟᱛᱮ, ᱭᱟ, ᱱᱚᱝᱠᱟᱧ ᱯᱟᱹᱨᱠᱟᱹᱣᱮᱱᱟ, ᱱᱤᱛᱚᱜ ᱢᱟ ᱠᱟᱹᱢᱤ ᱫᱟᱹᱢᱤ ᱪᱮᱫ ᱦᱚᱸ ᱵᱟᱹᱱᱩᱜᱼᱟ᱾ ᱭᱟ, ᱢᱳᱵᱟᱭᱤᱞ ᱦᱚᱸ ᱛᱤᱱᱟᱹᱜ ᱮᱢ ᱧᱮᱞᱟ? ᱚᱱᱟ ᱠᱷᱟᱹᱛᱤᱨ ᱛᱮ ᱱᱤᱭᱩᱡᱽ ᱯᱮᱯᱚᱨ ᱠᱚ ᱡᱟᱦᱟᱸ ᱜᱮ ᱧᱮᱞ ᱵᱟᱲᱟ ᱞᱮᱠᱷᱟᱱ ᱱᱚᱣᱟ ᱦᱟᱲᱟᱢ ᱡᱚᱱᱚᱢ ᱨᱮ ᱠᱟᱹᱴᱤᱡ ᱥᱟᱱᱛᱤ ᱫᱷᱟᱨᱟᱧ ᱵᱩᱡᱷᱟᱹᱣᱮᱫᱼᱟ᱾ ᱦᱳᱭ, ᱚᱱᱮ ᱚᱱᱠᱟ ᱞᱟᱝ ᱨᱚᱯᱚᱲᱮᱱ ᱫᱚ, ᱟᱫᱚ ᱱᱚᱜᱼᱚᱭ ᱵᱮᱥ ᱵᱟᱲᱟ ᱜᱮ ᱱᱟᱦᱟᱜ᱾ ᱦᱚᱸ, ᱦᱚᱸ, ᱦᱳᱭ ᱛᱚᱵᱮ, ᱦᱚᱸ ᱢᱟ᱾ ᱮ ᱵᱟ᱾ ᱪᱮᱫ ᱭᱟ ᱥᱩᱢᱤ? ᱮ ᱵᱟ, ᱩᱞ ᱡᱚᱢ ᱥᱟᱱᱟᱧ ᱠᱟᱱ ᱫᱚ, ᱪᱚᱞᱚ ᱥᱮ ᱛᱤᱭᱳᱜ ᱟᱹᱧ ᱢᱮ᱾ ᱩᱞ ᱡᱚᱢ ᱥᱟᱱᱟᱭᱮᱫ ᱢᱮᱭᱟ? ᱦᱳᱭ᱾ ᱚᱠᱟᱭᱮᱱᱟᱭ ᱥᱩᱨᱟᱹᱭ? ᱮ ᱥᱩᱨᱟᱹᱭ, ᱥᱩᱨᱟᱹᱭ! ᱮ ᱵᱟ, ᱩᱱᱤ ᱫᱚ ᱵᱟᱹᱪᱩᱜ ᱠᱟᱫᱮᱭᱟ, ᱟᱢ ᱜᱮ ᱪᱚᱞᱚ ᱛᱤᱭᱳᱜ ᱟᱹᱧ ᱢᱮ᱾ ᱤᱧ ᱫᱚ ᱚᱠᱟᱨᱤᱧ ᱛᱤᱭᱳᱜ ᱟᱢᱟ? ᱤᱧ ᱫᱚ ᱵᱟᱹᱧ ᱛᱤᱭᱳᱜ ᱫᱟᱲᱮᱭᱟᱜᱼᱟ᱾ ᱚᱱᱟ ᱠᱷᱟᱹᱛᱤᱨ ᱛᱮ ᱟᱵᱚᱣᱟᱜ ᱡᱷᱚᱛᱚ ᱠᱟᱹᱢᱤ ᱨᱮ ᱯᱩᱨᱟᱹ ᱥᱩᱨᱟᱹᱭᱤᱧ ᱫᱚᱦᱚ ᱠᱟᱫᱮᱭᱟ, ᱥᱩᱨᱟᱹᱭ ᱠᱟᱹᱢᱤ ᱠᱷᱟᱹᱛᱤᱨ ᱛᱮ᱾ ᱦᱚᱸ, ᱠᱤᱥᱟᱹᱬ ᱜᱚᱢᱠᱮ᱾ ᱪᱮᱫ ᱮᱢ ᱪᱤᱠᱟᱹᱭᱮᱫ ᱛᱟᱦᱮᱸᱫ? ᱪᱮᱫ ᱦᱚᱸ ᱵᱟᱝᱟ, ᱦᱟᱱᱛᱮ ᱯᱟᱨᱠᱚᱢ ᱥᱮᱫ ᱨᱤᱧ ᱫᱩᱲᱩᱵ ᱞᱮᱱ ᱛᱟᱦᱮᱸᱫ᱾ ᱚ ᱦᱚᱸ, ᱫᱩᱥᱮ ᱥᱩᱵᱤ ᱵᱤᱴᱤ ᱤᱫᱤᱭᱮᱢ, ᱱᱩᱭ ᱩᱞ ᱛᱤᱭᱳᱜ ᱜᱚᱫᱟᱭ ᱢᱮ᱾ ᱚ ᱦᱚᱸ, ᱩᱞ ᱛᱤᱭᱳᱜ ᱤᱧ ᱵᱟ᱾ ᱦᱳᱭ᱾ ᱦᱚᱸ, ᱴᱷᱤᱠ ᱜᱮᱭᱟ ᱛᱚᱵᱮ ᱠᱤᱥᱟᱹᱬ ᱜᱚᱢᱠᱮ᱾ ᱦᱳᱭ᱾ ᱫᱮᱞᱟ᱾ ᱪᱚᱞᱚ, ᱪᱚᱞᱚ, ᱪᱚᱞᱚ ᱛᱚᱵᱮ᱾ ᱟᱸᱡᱚᱢ ᱢᱮᱥᱮ᱾ ᱦᱟᱯᱮ ᱥᱮ, ᱟᱞᱚᱵᱤᱱ ᱥᱟᱵ ᱞᱤᱧᱟ ᱥᱮ᱾ ᱟᱹᱵᱤᱱ ᱫᱚ ᱪᱮᱫᱟᱜ ᱵᱤᱱ ᱥᱟᱵᱮᱫ ᱞᱤᱧᱟ ᱞᱟᱹᱭ ᱵᱤᱱ ᱥᱮ? ᱟᱹᱵᱤᱱ ᱯᱟᱨᱟ ᱩᱞ ᱵᱤᱱ ᱡᱚᱢ ᱞᱟᱹᱜᱤᱫ, ᱩᱞ ᱛᱤᱭᱳᱜ ᱧᱚᱜ ᱦᱚᱪᱚ ᱟᱹᱞᱤᱧ ᱵᱤᱱ᱾ ᱩᱞ ᱠᱚᱫᱚ ᱵᱟᱝᱟ᱾ ᱪᱮᱫᱟᱜ ᱵᱟᱝᱟ? ᱢᱟ, ᱠᱤᱥᱟᱹᱬ ᱜᱚᱢᱠᱮ ᱞᱟᱹᱭ ᱠᱮᱜᱼᱟ ᱯᱟᱨᱟ ᱟᱹᱵᱤᱱ ᱩᱞ ᱡᱚᱢ ᱥᱟᱱᱟ ᱟᱠᱟᱫ ᱵᱤᱱᱟ, ᱚᱱᱟᱛᱮ ᱩᱞᱤᱧ ᱛᱤᱭᱳᱜ ᱟᱹᱵᱤᱱ ᱞᱮᱜᱮ, ᱟᱨ ᱟᱹᱵᱤᱱ ᱦᱚᱸᱵᱤᱱ ᱞᱟᱹᱭ ᱠᱮᱜᱼᱟ ᱡᱮ ᱩᱞ ᱵᱤᱱ ᱡᱚᱢᱟ ᱢᱮᱱᱛᱮ ᱫᱚ᱾ ᱮ ᱥᱩᱨᱟᱹᱭ, ᱦᱚᱸ᱾ ᱟᱸᱡᱚᱢ ᱞᱮᱢᱮ ᱥᱮ, ᱢᱤᱫᱴᱮᱱ ᱠᱟᱛᱷᱟᱧ ᱞᱟᱹᱭᱟᱢᱟ, ᱟᱸᱡᱚᱢ ᱢᱮ᱾ ᱦᱟᱯᱮ, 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 ᱟᱞᱚᱵᱤᱱ ᱥᱟᱵ ᱞᱤᱧᱟ ᱥᱮ᱾ ᱦᱳᱭ, ᱞᱟᱹᱭ ᱫᱚ ᱞᱟᱹᱭ ᱵᱤᱱ, ᱱᱚᱝᱠᱟ ᱛᱤᱸᱜᱩ ᱠᱟᱛᱮ ᱦᱚᱸ ᱞᱟᱹᱭ ᱫᱚ ᱜᱟᱱᱚᱜ ᱜᱮ ᱫᱚ᱾ ᱪᱮᱫ ᱢᱟᱥᱮ, ᱱᱤᱛ ᱨᱮᱫᱚ ᱩᱞ ᱫᱚ ᱵᱟᱞᱟᱝ ᱡᱚᱢᱟ᱾ ᱢᱟ, ᱱᱤᱛ ᱨᱮᱫᱚ ᱩᱞ ᱵᱟᱫ ᱫᱚ ᱵᱟᱢ ᱡᱚᱢᱟ? ᱦᱳᱭ᱾ ᱟᱫᱚ ᱛᱤᱱ ᱨᱮ ᱱᱟᱦᱟᱜ ᱩᱞ ᱫᱚᱢ ᱡᱚᱢᱟ? ᱱᱤᱛᱚᱜ ᱫᱚ ᱵᱟᱝ ᱡᱚᱢ ᱥᱟᱱᱟ ᱠᱟᱫᱤᱧᱟ ᱩᱞ ᱫᱚ᱾ ᱪᱮᱫ ᱢᱟᱥᱮ? ᱦᱚᱸ᱾ ᱪᱚᱞᱚ ᱥᱮ ᱚᱱᱛᱮ ᱜᱟᱰᱟ ᱫᱷᱟᱨᱮ ᱥᱮᱱ ᱫᱟᱬᱟᱱ ᱞᱟᱝ ᱪᱟᱞᱟᱜᱼᱟ᱾ ᱵᱟᱝᱟ, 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 ᱵᱟᱝᱟ᱾ ᱢᱩᱴᱷᱮ, ᱢᱩᱴᱷᱮ, ᱢᱩᱴᱷᱮ ᱵᱟᱝᱟ᱾ ᱱᱚᱣᱟ ᱫᱚ ᱵᱟᱝ ᱥᱚᱢᱵᱷᱚᱵᱚᱜᱼᱟ᱾ ᱟᱹᱵᱤᱱ ᱯᱟᱨᱟ ᱩᱞ ᱡᱚᱢ ᱵᱤᱱ ᱦᱮᱡ ᱟᱠᱟᱱᱟ, ᱟᱨᱦᱚᱸ ᱱᱤᱛᱚᱜ ᱵᱤᱱ ᱞᱟᱹᱭᱮᱫᱼᱟ ᱡᱮ ᱜᱟᱰᱟ ᱫᱷᱟᱨᱮ ᱥᱮᱱ ᱫᱟᱬᱟᱱ ᱪᱟᱞᱟᱣ ᱦᱩᱭᱩᱜᱼᱟ᱾ ᱡᱩᱫᱤ ᱜᱟᱰᱟ ᱫᱷᱟᱨᱮ ᱥᱮᱱ ᱫᱟᱬᱟᱱ ᱵᱤᱱ ᱪᱟᱞᱟᱜᱼᱟ ᱢᱮᱱᱠᱷᱟᱱ ᱟᱹᱞᱤᱧ ᱥᱟᱞᱟᱜ, ᱚᱱᱟ ᱠᱟᱛᱷᱟ ᱡᱩᱫᱤ ᱠᱤᱥᱟᱹᱬ ᱜᱚᱢᱠᱮ ᱵᱟᱲᱟᱭᱟ ᱢᱮᱱᱠᱷᱟᱱ ᱫᱚ ᱟᱹᱞᱤᱧ ᱦᱟᱸᱜ ᱠᱟᱹᱢᱤ ᱠᱷᱚᱱ ᱱᱟᱜ ᱮ ᱩᱰᱩᱠ ᱞᱤᱧᱟ᱾ ᱚᱱᱟᱛᱮ ᱞᱤᱧ ᱞᱟᱹᱭᱟ, ᱵᱟᱝᱟ, ᱵᱟᱝᱟ, ᱟᱹᱞᱤᱧ ᱥᱟᱞᱟᱜ ᱫᱚ ᱟᱞᱚᱵᱤᱱ ᱪᱟᱞᱟᱜᱼᱟ᱾ ᱟᱨ ᱡᱩᱫᱤ ᱫᱟᱬᱟᱱ ᱪᱟᱞᱟᱜ ᱥᱟᱱᱟᱭᱮᱫ ᱵᱤᱱᱟ ᱢᱮᱱᱠᱷᱟᱱ ᱫᱚ ᱟᱹᱞᱤᱧ ᱥᱟᱞᱟᱜ ᱪᱚᱞᱚ ᱛᱚᱵᱮ, ᱠᱤᱥᱟᱹᱬ ᱜᱚᱢᱠᱮ ᱞᱟᱝ ᱞᱟᱹᱭ ᱦᱚᱴᱚ ᱟᱭᱟ᱾ ᱵᱟᱝ, ᱠᱤᱥᱟᱹᱬ ᱜᱚᱢᱠᱮ ᱠᱚᱫᱚ ᱵᱟᱞᱟᱝ ᱞᱟᱹᱭᱟ᱾ ᱮ ᱥᱩᱨᱟᱹᱭ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ ᱢᱟᱥᱮ ᱦᱚᱸ? ᱤᱧ ᱵᱟᱵᱟ ᱫᱚ ᱵᱟᱭ ᱵᱟᱲᱟᱭ ᱫᱟᱲᱮᱭᱟᱜᱼᱟ, ᱩᱱᱤ ᱵᱷᱮᱡᱟ ᱟᱠᱟᱫ ᱞᱟᱝ ᱫᱚ ᱩᱞ ᱡᱚᱢ, ᱪᱚᱞᱚ ᱞᱟᱝ ᱪᱟᱞᱟᱜᱼᱟ ᱚᱱᱛᱮ ᱠᱟᱹᱴᱤᱡ᱾ ᱵᱟᱝᱟ, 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 ᱡᱟᱦᱟᱱᱟᱜ ᱜᱮᱵᱤᱱ ᱞᱟᱹᱭ ᱠᱮᱫ, ᱟᱹᱞᱤᱧ ᱫᱚ ᱟᱹᱵᱤᱱ ᱥᱟᱞᱟᱜ ᱫᱚ ᱫᱟᱬᱟᱱ ᱫᱚ ᱵᱟᱹᱞᱤᱧ ᱪᱟᱞᱟᱣ ᱫᱟᱲᱮᱭᱟᱜᱼᱟ, ᱵᱟᱹᱞᱤᱧ ᱪᱟᱞᱟᱣ ᱫᱟᱲᱮᱭᱟᱜᱼᱟ᱾ ᱠᱤᱥᱟᱹᱬ ᱜᱚᱢᱠᱮ ᱫᱚ ᱟᱹᱰᱤ ᱡᱳᱨ ᱞᱤᱧ ᱵᱚᱛᱚᱨᱟᱭᱟ ᱯᱟᱨᱟ, ᱟᱹᱵᱤᱱ ᱩᱞ ᱡᱚᱢ ᱵᱤᱱ ᱦᱮᱡ ᱠᱟᱱᱟ ᱛᱚ, ᱩᱞ ᱞᱤᱧ ᱛᱤᱭᱳᱜ ᱟᱹᱵᱤᱱ ᱠᱟᱱᱟ, ᱟᱞᱚᱵᱤᱱ ᱪᱤᱱᱛᱟᱹᱭᱟ᱾ ᱱᱚᱣᱟ ᱪᱮᱫ ᱢᱟᱥᱮ, ᱢᱟ ᱯᱷᱳᱴᱳ ᱞᱟᱝ ᱜᱮ ᱢᱤᱫᱴᱤᱡ᱾ ᱯᱷᱳᱴᱳ ᱟᱞᱟᱝ ᱢᱤᱫᱴᱮᱱ᱾ ᱯᱷᱳᱴᱳ᱾ ᱯᱷᱳᱴᱳ ᱟᱞᱟᱝ᱾ ᱦᱟᱯᱮ, ᱯᱷᱳᱴᱳ ᱫᱚᱞᱟᱝ ᱯᱷᱳᱴᱳᱜᱼᱟ, ᱢᱮᱱᱠᱷᱟᱱ ᱢᱟ ᱱᱤᱝᱠᱟᱹ ᱜᱮᱞᱟᱝ ᱯᱷᱳᱴᱳᱜᱼᱟ, ᱱᱤᱝᱠᱟᱹ ᱜᱮ᱾ ᱮ, ᱱᱤᱝᱠᱟᱹ ᱫᱚ ᱵᱟᱝᱟ, ᱵᱩᱡᱷᱟᱹᱣ ᱠᱮᱫᱟᱢ, ᱚᱱᱠᱟ ᱠᱚ ᱯᱷᱳᱴᱳᱜ ᱛᱮ, ᱚᱱᱠᱟ ᱫᱚ ᱵᱟᱠᱚ ᱥᱮᱞᱯᱷᱤᱭᱟ, ᱚᱱᱠᱟ ᱫᱚ ᱱᱚᱝᱠᱟ ᱧᱚᱜ ᱠᱟᱛᱮ ᱠᱚ ᱥᱮᱞᱯᱷᱤᱭᱟ, ᱵᱩᱡᱷᱟᱹᱣ ᱠᱮᱫᱟᱢ᱾ ᱧᱮᱞ ᱢᱮᱥᱮ ᱛᱤᱱᱟᱹᱜ ᱪᱮᱦᱨᱟ ᱞᱮ ᱧᱮᱞᱮᱱᱟ᱾ ᱮ ᱥᱩᱨᱟᱹᱭ, ᱪᱮᱫᱟᱜ ᱱᱚᱝᱠᱟ ᱫᱚ ᱵᱚᱛᱚᱨᱚᱜ ᱠᱟᱱᱟ ᱞᱟᱹᱭ ᱢᱮ ᱢᱟᱥᱮ? ᱤᱧ ᱵᱟᱵᱟ ᱫᱚ ᱱᱟᱜ ᱪᱮᱫ ᱦᱚᱸ ᱵᱟᱭ ᱢᱮᱛᱟᱢ ᱫᱚ᱾ ᱵᱟᱝᱟ, ᱵᱟᱭ ᱢᱮᱛᱟᱹᱧ ᱨᱮᱦᱚᱸ ᱟᱢ ᱢᱟᱢ ᱵᱟᱰᱟᱭ ᱜᱮᱭᱟ, ᱤᱧ ᱨᱮᱱ ᱫᱚ ᱪᱤᱞᱤ ᱦᱚᱸ ᱵᱟᱹᱱᱩᱜ ᱠᱚ ᱛᱤᱧᱟ᱾ ᱟᱨ ᱡᱩᱫᱤ ᱟᱢ ᱥᱟᱞᱟᱜ ᱱᱚᱝᱠᱟ ᱠᱤᱥᱟᱹᱬ ᱜᱚᱢᱠᱮ ᱧᱮᱞᱤᱧᱟ ᱢᱮᱠᱷᱟᱱ ᱫᱚ ᱴᱷᱤᱠ ᱱᱟᱜ ᱩᱰᱩᱠ ᱜᱚᱫ ᱠᱟᱹᱧᱟ, ᱢᱮᱠᱷᱟᱱ ᱤᱱᱟᱹ ᱯᱚᱨᱮ ᱚᱠᱟᱨᱤᱧ ᱛᱟᱦᱮᱱᱟ, ᱪᱮᱫ ᱤᱧ ᱡᱚᱢᱟ ᱢᱟᱥᱮ? ᱤᱧ ᱫᱚ ᱚᱱᱟᱧ ᱪᱤᱱᱛᱟᱹᱭᱮᱫᱼᱟ᱾ ᱵᱟᱲᱟᱭᱟᱢ ᱥᱩᱨᱟᱹᱭ, ᱤᱧ ᱫᱚ ᱚᱠᱚᱭ ᱦᱚᱸ ᱵᱟᱹᱱᱩᱜ ᱠᱚ ᱛᱟᱢᱟ, ᱚᱱᱟ ᱠᱷᱟᱹᱛᱤᱨ ᱛᱮ ᱤᱧ ᱫᱚ ᱟᱢ ᱫᱚ ᱫᱩᱞᱟᱹᱲ ᱢᱮᱭᱟ᱾ ᱮ ᱥᱩᱨᱟᱹᱭ, ᱤᱧ ᱥᱟᱞᱟᱜ ᱡᱩᱫᱤ ᱟᱢᱮᱢ ᱫᱩᱞᱟᱹᱲ ᱞᱮᱠᱷᱟᱱ ᱥᱟᱨᱟ ᱡᱤᱵᱚᱱ ᱱᱚᱰᱮ ᱜᱮᱢ ᱛᱟᱦᱮᱱᱟ᱾ ᱤᱧ ᱫᱚ ᱚᱱᱟ ᱠᱷᱟᱹᱛᱤᱨ ᱟᱢ ᱫᱚᱧ ᱫᱩᱞᱟᱹᱲᱮᱫ ᱢᱮᱭᱟ᱾ ᱪᱮᱫᱟᱜ ᱠᱟᱛᱷᱟ ᱫᱚ ᱵᱟᱢ ᱟᱸᱡᱚᱢᱮᱫᱼᱟ ᱞᱟᱹᱭ ᱢᱮ ᱢᱟᱥᱮ? ᱟᱸᱡᱚᱢ ᱢᱮ ᱤᱧᱟᱹᱜ ᱠᱟᱛᱷᱟ᱾ ᱤᱧ ᱫᱚ ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱚᱱᱟ ᱢᱟ ᱴᱷᱤᱠ ᱜᱮᱵᱤᱱ ᱞᱟᱹᱭᱮᱜᱼᱟ, ᱢᱮᱱᱠᱷᱟᱱ ᱤᱧ ᱫᱚ ᱦᱟᱹᱱᱤ ᱠᱤᱥᱟᱹᱬ ᱜᱚᱢᱠᱮ ᱜᱤᱧ ᱵᱚᱛᱚᱨᱟᱭ ᱠᱟᱱᱟ᱾ ᱥᱟᱨᱟ ᱜᱷᱟᱹᱲᱤᱡ ᱞᱟᱹᱭᱟᱢ ᱠᱟᱱᱟ, ᱵᱤᱱ ᱫᱚ ᱟᱞᱚᱢ ᱞᱟᱹᱭᱟ ᱥᱮ, ᱧᱩᱛᱩᱢ ᱠᱟᱛᱮ ᱦᱚᱦᱚᱣᱟᱹᱧ ᱢᱮᱥᱮ᱾ ᱧᱩᱛᱩᱢ ᱠᱟᱛᱮᱧ ᱦᱚᱦᱚᱣᱟᱢᱟ, ᱮᱱᱛᱮ ᱨᱮᱦᱚᱸ ᱤᱧ ᱫᱚ ᱫᱷᱩᱠᱩᱨ ᱯᱩᱠᱩᱨ ᱜᱤᱧ ᱵᱩᱡᱷᱟᱹᱣᱮᱜᱼᱟ᱾ ᱱᱚᱣᱟ ᱠᱟᱛᱷᱟ ᱡᱩᱫᱤ ᱟᱨᱦᱚᱸ ᱠᱤᱥᱟᱹᱬ ᱜᱚᱢᱠᱮ ᱵᱟᱲᱟᱭᱟ ᱢᱮᱱᱠᱷᱟᱱ? ᱤᱧ ᱵᱟᱵᱟ ᱫᱚ ᱤᱧᱮ ᱠᱩᱥᱤᱭᱟᱹᱧᱟ, ᱤᱧᱟᱹᱜ ᱠᱩᱥᱤ ᱨᱮ ᱟᱡᱟᱜ ᱠᱩᱥᱤ, ᱚᱱᱟ ᱠᱷᱟᱹᱛᱤᱨ ᱪᱮᱫ ᱦᱚᱸ ᱱᱟᱜ ᱵᱟᱭ ᱢᱮᱛᱟᱢᱟ ᱯᱟᱞᱮ᱾ ᱪᱮᱫ ᱦᱚᱸ ᱵᱟᱭ ᱢᱮᱛᱟᱹᱧᱟ ᱵᱟ? ᱪᱮᱫ ᱦᱚᱸ ᱱᱟᱜ ᱯᱟᱞᱮ ᱵᱟᱭ ᱢᱮᱛᱟᱢᱟ, ᱤᱧᱟᱹᱜ ᱠᱟᱛᱷᱟ ᱨᱮ ᱨᱮᱵᱮᱱ ᱢᱮᱥᱮ᱾ ᱦᱮᱛᱮᱭᱟ ᱨᱩᱭᱴᱷᱩ᱾ ᱦᱳᱭᱟ ᱴᱚᱯᱱᱟ᱾ ᱤᱧ ᱪᱮᱫ ᱨᱤᱧ ᱠᱚᱢ ᱛᱟᱞᱟᱝᱟ ᱭᱟ? ᱤᱧ ᱪᱮᱫ ᱦᱤᱨᱳ ᱞᱮᱠᱟ ᱵᱟᱹᱧ ᱧᱮᱞᱚᱜ ᱛᱮ? ᱭᱟ, ᱪᱤᱠᱟᱹ ᱠᱟᱱᱟ ᱦᱤᱨᱳ ᱞᱮᱠᱟ ᱵᱟᱢ ᱧᱮᱞᱚᱜᱼᱟ? ᱤᱧ ᱪᱮᱫ ᱵᱟᱹᱧ ᱦᱮᱱᱰᱥᱚᱢ ᱛᱮ? ᱭᱟ, ᱦᱮᱱᱰᱥᱚᱢ ᱜᱮᱭᱟ ᱟᱨ ᱦᱤᱨᱳ ᱜᱮᱭᱟᱢ᱾ ᱟᱫᱚ ᱩᱱᱫᱤᱱ ᱦᱩᱭᱩᱜ ᱠᱟᱱᱟ ᱩᱱᱤ ᱠᱤᱥᱟᱹᱬ ᱦᱟᱲᱟᱢ ᱦᱚᱯᱚᱱ ᱮᱨᱟ ᱞᱟᱝ ᱯᱟᱸᱡᱟ ᱵᱟᱲᱟᱭ ᱠᱟᱱᱟ, ᱮᱱᱠᱷᱟᱱ ᱵᱟᱞᱟᱝ ᱜᱟᱱ ᱫᱟᱲᱮᱭᱟᱭ ᱠᱟᱱ ᱫᱚ ᱤᱧ ᱞᱟᱹᱜᱤᱫ ᱢᱟ᱾ ᱭᱟ, ᱚᱱᱟ ᱜᱮᱛᱚ ᱤᱧ ᱦᱚᱸᱧ ᱪᱤᱱᱛᱟᱹᱜ ᱠᱟᱱᱟ᱾ ᱩᱱᱟᱹᱜ ᱦᱤᱨᱳ ᱦᱮᱱᱰᱥᱚᱢ ᱠᱚᱲᱟ ᱠᱟᱱᱟᱢ, ᱪᱤᱠᱟᱹᱛᱮ ᱱᱟ ᱩᱱᱤ ᱟᱢ ᱥᱟᱶ ᱫᱩᱞᱟᱹᱲ ᱞᱟᱹᱜᱤᱫ ᱵᱟᱭ ᱨᱮᱵᱮᱱ ᱠᱟᱱᱟ? ᱚᱱᱟᱜᱮ ᱟᱹᱰᱤ ᱪᱤᱱᱛᱟᱹ ᱨᱮ ᱢᱤᱱᱟᱹᱧᱟ ᱯᱟᱨᱟ᱾ ᱭᱟ, ᱟᱹᱰᱤ ᱫᱤᱱ ᱟᱡ ᱛᱟᱭᱚᱢ ᱨᱮᱞᱟᱝ ᱟᱹᱪᱩᱨ ᱮᱱ ᱫᱚ, ᱮᱱ ᱨᱮᱦᱚᱸ ᱵᱟᱭ ᱵᱟᱰᱟᱭ ᱫᱟᱲᱮᱭᱟᱜ ᱠᱟᱱᱟ ᱥᱮ ᱟᱢ ᱫᱚ ᱟᱡ ᱥᱟᱶ ᱨᱚᱯᱚᱲᱚᱜ ᱥᱟᱱᱟᱭᱮᱫ ᱢᱮᱭᱟ ᱢᱮᱱᱛᱮ᱾ ᱟᱸᱡᱚᱢ ᱢᱮ ᱨᱩᱭᱴᱷᱩ᱾ ᱦᱚᱸ᱾ ᱯᱟᱞᱮᱭᱟ ᱩᱱᱤ ᱥᱩᱢᱤ ᱫᱚ ᱟᱡ ᱵᱟᱵᱟᱣᱟᱜ ᱠᱤᱥᱟᱹᱬ ᱫᱷᱚᱢᱚᱠ ᱠᱚ ᱫᱮᱠᱷᱟᱣ ᱟᱞᱟᱝ ᱠᱟᱱᱟ᱾ ᱦᱩᱭᱩᱜᱼᱟ, ᱚᱱᱟ ᱜᱮ ᱦᱩᱭᱩᱜᱼᱟ ᱭᱟ, ᱚᱱᱟ ᱠᱷᱟᱹᱛᱤᱨ ᱜᱮ ᱩᱱᱤ ᱜᱚᱨᱚᱵᱮ ᱫᱮᱠᱷᱟᱣᱮᱫ ᱛᱟᱭᱟ, ᱵᱟᱰᱟᱭ ᱠᱮᱜᱼᱟᱢ? ᱭᱟ, ᱵᱟᱝᱠᱷᱟᱱ ᱩᱱᱟᱹᱝ ᱫᱤᱱ ᱠᱷᱚᱱ ᱟᱡ ᱛᱟᱭᱚᱢ ᱨᱮᱞᱟᱝ ᱟᱹᱪᱩᱨ ᱮᱱᱟ, ᱩᱱᱟᱹᱝ ᱫᱷᱟᱣ ᱟᱢᱟᱜ ᱢᱚᱱᱮ ᱠᱟᱛᱷᱟ ᱞᱟᱝ ᱞᱟᱹᱭ ᱟᱫᱮᱭᱟ, ᱢᱮᱱᱠᱷᱟᱱ ᱟᱡ ᱢᱟ ᱵᱟᱝ ᱠᱷᱚᱱ ᱵᱟᱝᱟ ᱜᱮ ᱞᱟᱹᱭ ᱠᱮᱫ ᱫᱚ ᱭᱟ᱾ ᱪᱮᱫ ᱮᱢ ᱞᱟᱹᱭᱟ, ᱠᱤᱥᱟᱹᱬ ᱦᱚᱲᱟᱜ ᱢᱟᱨᱟᱝ ᱦᱚᱲᱟᱜ ᱠᱟᱛᱷᱟ, ᱢᱟᱨᱟᱝ ᱢᱟᱨᱟᱝ ᱟᱵᱚ ᱞᱮᱠᱟᱱ ᱦᱩᱰᱤᱧ ᱦᱚᱲ ᱠᱚᱢᱟ ᱵᱟᱠᱚ ᱠᱩᱥᱤᱭᱟᱵᱚᱱᱟ᱾ ᱟᱪᱪᱷᱟ, ᱦᱚᱣ, ᱴᱷᱤᱠ ᱜᱮᱭᱟ᱾ ᱩᱱᱤ ᱥᱩᱢᱤ ᱛᱤᱱ ᱫᱤᱱ ᱱᱚᱣᱟ ᱠᱤᱥᱟᱹᱬ ᱫᱷᱚᱢᱚᱠ ᱵᱷᱟᱣ ᱫᱮᱠᱷᱟᱣᱮᱫ ᱛᱟᱭᱟ, ᱧᱮᱞᱮᱭᱟ ᱞᱟᱝ, ᱵᱩᱡᱷᱟᱹᱣ ᱠᱮᱜᱼᱟᱢ? ᱧᱮᱞᱮᱭᱟ ᱞᱟᱝ ᱵᱟ, ᱴᱷᱤᱠ ᱜᱮᱭᱟ, ᱧᱮᱞ ᱫᱚ ᱞᱟᱝ ᱟᱨ ᱟᱢ ᱧᱮᱞᱮᱭᱟ᱾ ᱯᱩᱨᱟᱹ ᱤᱭᱟᱹ ᱨᱮ ᱛᱟᱦᱮᱱ ᱛᱟᱞᱟᱝ ᱢᱮ ᱥᱮ, ᱟᱡᱟᱜ ᱯᱤᱪᱷᱟ ᱨᱮ ᱛᱟᱦᱮᱱ ᱛᱟᱞᱟᱝ ᱢᱮ᱾ ᱟᱡᱟᱜ ᱯᱤᱪᱷᱟ ᱨᱮ? ᱦᱳᱭ, ᱟᱡ ᱯᱚᱨᱚᱠ ᱢᱮ ᱡᱮ ᱟᱨ ᱚᱠᱚᱭ ᱠᱚᱲᱟ ᱠᱚ ᱥᱟᱞᱟᱜ ᱪᱚᱠᱠᱚᱨ ᱢᱮᱱᱟᱜ ᱛᱟᱭᱟ ᱠᱤ? ᱚ ᱦᱚ, ᱚᱱᱟᱧ ᱯᱤᱪᱷᱟᱭᱟ ᱵᱟ᱾ ᱦᱳᱭ᱾ ᱴᱷᱤᱠ ᱜᱮᱭᱟ, ᱴᱷᱤᱠ ᱜᱮᱭᱟ, ᱟᱢᱟᱜ ᱠᱟᱛᱷᱟ ᱛᱚᱵᱮᱧ ᱫᱚᱦᱚᱭᱮᱫᱼᱟ ᱱᱟᱦᱟᱜ, ᱟᱡ ᱤᱧ ᱯᱤᱪᱷᱟᱭᱟ, ᱤᱱᱟᱹ ᱠᱷᱟᱱ ᱫᱚᱞᱟᱝ ᱵᱟᱰᱟᱭ ᱫᱟᱲᱮᱭᱟᱜᱼᱟ ᱵᱟᱭᱟ ᱪᱮᱫ ᱠᱷᱟᱹᱛᱤᱨ ᱵᱟᱝ ᱟᱭᱟ᱾ ᱯᱩᱨᱟᱹ ᱟᱡᱟᱜ ᱦᱟᱞᱪᱟᱞ ᱯᱩᱨᱟᱹ A to Z ᱟᱢ ᱫᱤᱱ ᱥᱟᱨᱟ ᱠᱷᱚᱵᱚᱨ ᱦᱟᱛᱟᱣ ᱢᱮ, ᱵᱩᱡᱷᱟᱹᱣ᱾ ᱦᱚ, ᱦᱚ, ᱴᱷᱤᱠ ᱜᱮᱭᱟ, ᱛᱚᱵᱮ ᱦᱟᱛᱟᱣ ᱟᱹᱧ᱾ 8 ᱫᱤᱱ ᱜᱟᱱ ᱦᱟᱛᱟᱣ ᱢᱮᱥᱮ, ᱤᱱᱟᱹ ᱠᱷᱟᱱ ᱜᱮᱞᱟᱝ ᱵᱟᱲᱟᱭ ᱜᱚᱫᱟ ᱱᱟᱦᱟᱜ ᱚᱠᱟᱨᱮ ᱪᱮᱫ ᱨᱮ ᱪᱤᱠᱟᱹ ᱟᱠᱟᱱᱟ, ᱵᱩᱡᱷᱟᱹᱣ᱾ ᱴᱷᱤᱠ ᱠᱟᱛᱷᱟ᱾ ᱢᱟ ᱛᱚᱵᱮᱧ ᱪᱟᱞᱟᱜ ᱠᱟᱱᱟ, ᱦᱳᱭ᱾ ᱦᱟᱯᱮ ᱥᱮ, ᱟᱨ ᱠᱟᱹᱴᱤᱡ ᱛᱟᱦᱮᱱ ᱢᱮ ᱟᱢ ᱱᱚᱰᱮ᱾ ᱟᱨ ᱠᱟᱹᱴᱤᱡ ᱛᱟᱦᱮᱱᱟ, ᱟᱨ ᱠᱟᱹᱴᱤᱡ ᱫᱚ ᱵᱟᱝᱟ᱾ ᱩᱱᱤ ᱫᱚ ᱠᱤᱥᱟᱹᱬ ᱜᱚᱢᱠᱮ ᱵᱟᱲᱟᱭ ᱮᱢᱟᱱᱟᱭ ᱢᱮᱱᱠᱷᱟᱱ ᱫᱚ, ᱚᱱᱟᱛᱮ ᱱᱤᱛᱚᱜ ᱫᱚ ᱤᱱᱠᱟᱹ ᱜᱮ, ᱦᱳᱭ᱾ ᱢᱟ ᱪᱟᱞᱟᱜ ᱠᱟᱱᱟ, ᱦᱳᱭ᱾ ᱦᱤᱡᱩᱜ ᱟᱹᱧ ᱦᱟᱸᱜ, ᱫᱩᱥᱨᱟᱹ ᱟᱨᱦᱚᱸ ᱱᱚᱛᱮ ᱨᱮᱜᱮ ᱢᱮᱱᱟᱹᱧ ᱫᱚ, ᱧᱮᱞ ᱫᱩᱥᱨᱟᱹ ᱤᱧ ᱦᱤᱡᱩᱜᱼᱟ ᱦᱟᱸᱜ᱾ ᱮ ᱢᱟᱨᱟᱝᱵᱟ, ᱦᱟᱯᱮ ᱥᱮ, ᱤᱧ ᱟᱢ ᱴᱷᱮᱱ ᱜᱤᱧ ᱦᱤᱡᱩᱜ ᱠᱟᱱ ᱛᱟᱦᱮᱸᱫ᱾ ᱤᱧ ᱴᱷᱮᱱ ᱜᱮᱢ ᱦᱤᱡᱩᱜ ᱠᱟᱱ ᱛᱟᱦᱮᱸᱫ? ᱦᱳᱭ, ᱦᱳᱭ᱾ ᱮ ᱨᱩᱭᱴᱷᱩ ᱵᱟᱹᱵᱩ, ᱟᱪᱪᱷᱟ, ᱪᱮᱫ ᱠᱟᱛᱷᱟ ᱢᱟᱥᱮ? ᱪᱮᱫ ᱠᱟᱛᱷᱟ ᱵᱟ? ᱦᱳᱭ᱾ ᱮ ᱢᱟᱨᱟᱝᱵᱟ, ᱠᱟᱛᱷᱟ ᱫᱚ, ᱚ ᱦᱚ, ᱚᱲᱟᱜ ᱫᱚ ᱥᱤᱧ ᱟᱠᱟᱱᱟ ᱵᱟ? ᱭᱟ, ᱦᱳᱭ, ᱪᱮᱫ ᱠᱟᱛᱷᱟ ᱞᱟᱹᱭ ᱢᱮ ᱢᱟ᱾ ᱪᱮᱫ ᱠᱟᱛᱷᱟ ᱢᱟᱥᱮ? ᱦᱳᱭ᱾ ᱪᱮᱫ ᱮᱢ ᱢᱟᱨᱟᱝᱵᱟ, ᱤᱫᱤ ᱞᱟᱹᱜᱤᱫ? ᱫᱩᱲᱩᱵ ᱧᱚᱜ, ᱫᱩᱲᱩᱵ ᱧᱚᱜ ᱞᱮᱱ ᱛᱟᱞᱟᱝ᱾ ᱫᱩᱲᱩᱵ ᱧᱚᱜᱚᱜ ᱢᱮ, ᱞᱟᱹᱭ ᱤᱧ ᱦᱟᱸᱜ᱾ ᱪᱮᱫ ᱮᱢ ᱤᱫᱤ ᱞᱟᱹᱜᱤᱫ ᱥᱮ? ᱮ ᱢᱟᱨᱟᱝᱵᱟ, ᱤᱫᱤ ᱦᱚᱸ ᱵᱟᱹᱧ ᱦᱮᱡ ᱟᱠᱟᱱᱟ, ᱥᱮ ᱟᱹᱜᱩ ᱦᱚᱸ ᱵᱟᱹᱧ ᱦᱮᱡ ᱟᱠᱟᱱᱟ᱾ ᱟᱫᱚ? ᱢᱟᱱᱮ, ᱤᱧ ᱫᱚ ᱱᱚᱣᱟ ᱠᱷᱟᱹᱛᱤᱨ ᱤᱧ ᱦᱮᱡ ᱟᱠᱟᱱᱟ, ᱢᱤᱫᱴᱮᱱ ᱠᱟᱛᱷᱟ ᱤᱫᱤ ᱠᱟᱛᱮᱧ ᱦᱮᱡ ᱟᱠᱟᱱᱟ, ᱢᱟᱱᱮ, ᱚᱱᱮ ᱰᱟᱣᱩᱴ ᱧᱚᱜᱚᱜ ᱠᱟᱱᱟ ᱥᱮ, ᱚᱱᱟ ᱫᱚ ᱥᱟᱹᱨᱤ ᱠᱟᱱᱟ ᱥᱮ ᱠᱷᱟᱹᱞᱤ ᱠᱟᱱᱟ, ᱚᱱᱟ ᱠᱚᱱᱯᱷᱟᱨᱢ ᱠᱷᱟᱹᱛᱤᱨ ᱜᱤᱧ ᱦᱮᱡ ᱟᱠᱟᱱᱟ᱾ ᱪᱮᱫ ᱠᱟᱛᱷᱟ ᱨᱩᱭᱴᱷᱩ ᱵᱟᱹᱵᱩ? ᱪᱮᱫ ᱠᱟᱛᱷᱟ ᱵᱟ ᱢᱟᱨᱟᱝᱵᱟ? ᱦᱳᱭ᱾ ᱠᱟᱛᱷᱟ ᱫᱚ ᱟᱫᱚ ᱡᱟᱹᱥᱛᱤ ᱵᱟᱝ ᱡᱷᱟᱹᱞ ᱠᱟᱛᱮ ᱥᱤᱫᱷᱟᱹ ᱜᱮ ᱞᱟᱹᱭ ᱩᱛᱟᱹᱨᱮᱜᱼᱟ᱾ ᱦᱮᱸ᱾ ᱠᱟᱛᱷᱟ ᱫᱚ ᱱᱚᱣᱟ ᱠᱟᱱᱟ, ᱦᱳᱭ ᱢᱟᱨᱟᱝᱵᱟ᱾ ᱦᱮᱸ᱾ ᱱᱩᱭ ᱡᱟᱦᱟᱸᱭ ᱱᱟᱦᱟᱜ ᱟᱯᱮ ᱚᱲᱟᱜ ᱨᱮ ᱩᱱᱤ ᱛᱟᱦᱮᱱ ᱠᱟᱱ ᱫᱚ ᱜᱩᱛᱤ, ᱪᱮᱫ ᱛᱟᱭ ᱧᱩᱛᱩᱢ? ᱥᱩᱨᱟᱹᱭ᱾ ᱥᱩᱨᱟᱹᱭ, ᱥᱩᱨᱟᱹᱭ᱾ ᱦᱳᱭ, ᱦᱳᱭ, ᱴᱷᱤᱠ, ᱴᱷᱤᱠ ᱢᱟᱨᱟᱝᱵᱟ, ᱩᱱᱤ ᱥᱩᱨᱟᱹᱭ ᱜᱮ᱾ ᱦᱮᱸ᱾ ᱟᱫᱚ ᱢᱟᱨᱟᱝᱵᱟ, ᱩᱱᱤ ᱥᱩᱨᱟᱹᱭ ᱫᱚ ᱟᱯᱮ ᱫᱚ ᱱᱟᱦᱟᱜ ᱚᱠᱟ ᱞᱮᱠᱟ ᱥᱟᱹᱜᱟᱹᱭ? ᱚᱠᱟ ᱞᱮᱠᱟ ᱵᱟ? ᱦᱳᱭ, ᱦᱳᱭ᱾ ᱭᱟ, ᱥᱩᱨᱟᱹᱭ ᱫᱚ ᱟᱞᱮ ᱜᱩᱛᱤ ᱠᱚᱲᱟ ᱠᱟᱱᱟᱭ᱾ ᱜᱩᱛᱤ? ᱮ ᱢᱟᱨᱟᱝᱵᱟ, ᱩᱱᱤ ᱫᱚ ᱜᱩᱛᱤ ᱥᱮ ᱱᱚᱣᱟ ᱚᱲᱟᱜ ᱨᱤᱱᱤᱡ ᱡᱟᱶᱟᱭ ᱜᱚᱢᱠᱮ? ᱨᱩᱭᱴᱷᱩ! ᱦᱮᱭᱟ! ᱚᱠᱚᱭ ᱥᱟᱢᱱᱟ ᱨᱮ ᱛᱤᱸᱜᱩ ᱠᱟᱛᱮ ᱚᱠᱟ ᱠᱟᱛᱷᱟᱢ ᱞᱟᱹᱭᱟ, ᱴᱷᱤᱠᱟᱹ ᱫᱟᱲᱮᱭᱟᱜ ᱠᱟᱱᱟ ᱛᱚ? ᱮ ᱢᱟᱨᱟᱝᱵᱟ, ᱪᱮᱫᱟᱜ ᱮᱢ ᱨᱟᱹᱜᱤᱜ ᱠᱟᱱᱟ? ᱤᱧᱟᱜ ᱢᱮᱫ ᱛᱮ ᱡᱟᱦᱟᱸᱧ ᱧᱮᱞ ᱞᱮᱜᱼᱟ ᱟᱨ ᱚᱠᱟᱧ ᱵᱟᱲᱟᱭ ᱛᱟᱦᱮᱸᱫ, ᱤᱧ ᱫᱚ ᱚᱱᱟᱜᱤᱧ ᱞᱟᱹᱭ ᱠᱟᱜ ᱢᱮᱭᱟ᱾ ᱢᱟ ᱛᱚᱵᱮ ᱢᱟᱨᱟᱝᱵᱟ, ᱪᱟᱞᱟᱜ ᱠᱟᱱᱟ ᱤᱧ ᱫᱚ᱾ ᱢᱮᱱᱠᱷᱟᱱ ᱢᱟᱨᱟᱝᱵᱟ, ᱚᱱᱟ ᱫᱚ ᱥᱟᱹᱨᱤ ᱠᱟᱛᱷᱟ ᱠᱟᱱᱟ, ᱩᱱᱤ ᱫᱚ ᱱᱚᱣᱟ ᱚᱲᱟᱜ ᱨᱤᱱᱤᱡ ᱡᱟᱶᱟᱭ ᱜᱚᱢᱠᱮ ᱛᱚᱵᱮ ᱟᱢ ᱦᱟᱸᱜ᱾ ᱧᱮᱞ ᱢᱮ ᱢᱟᱨᱟᱝᱵᱟ, ᱮᱠᱮᱱ ᱚᱱᱟ ᱫᱚ ᱥᱟᱹᱨᱤ ᱠᱟᱛᱷᱟ ᱜᱮ ᱠᱟᱱᱟ᱾ ᱚᱱᱟ ᱠᱟᱛᱷᱟ ᱞᱟᱹᱜᱤᱫ ᱦᱮᱡ ᱞᱮᱱᱟ, ᱢᱟᱧ ᱪᱟᱞᱟᱜ ᱠᱟᱱᱟ ᱤᱧ ᱫᱚ᱾ ᱭᱟ, ᱥᱟᱹᱨᱤ ᱜᱮᱛᱚ, ᱤᱱ ᱦᱤᱞᱳᱜ ᱥᱩᱢᱤ ᱵᱤᱴᱤᱭᱟᱜ ᱨᱩᱢ ᱠᱷᱚᱱ ᱥᱩᱨᱟᱹᱭ ᱢᱟ ᱚᱰᱚᱠᱚᱜ ᱤᱧ ᱧᱮᱞ ᱞᱮᱫᱮ ᱛᱟᱦᱮᱸᱫ᱾ ᱮ ᱨᱩᱴᱷᱩ ᱵᱟᱹᱵᱩ, ᱦᱮᱡ ᱞᱮᱱ ᱢᱮᱥᱮ᱾ ᱪᱮᱫ ᱪᱤᱠᱟᱹᱭᱮᱱᱟ ᱢᱟᱨᱟᱝᱵᱟ? ᱪᱮᱫ ᱪᱤᱠᱟᱹᱭᱮᱱᱟ ᱵᱟ? ᱦᱳᱭ, ᱦᱳᱭ᱾ ᱭᱟ, ᱟᱢ ᱡᱟᱦᱟᱸᱢ ᱞᱟᱹᱭᱟ, ᱤᱧᱟᱹᱜ ᱚᱱᱩᱢᱟᱱ ᱦᱚᱸ ᱯᱟᱞᱮ ᱚᱱᱟ ᱦᱚᱸ ᱴᱷᱤᱠᱚᱜ ᱠᱟᱱ ᱜᱮᱭᱟ᱾ ᱟᱪᱪᱷᱟ, ᱤᱧ ᱦᱚᱸ ᱱᱚᱣᱟ ᱠᱟᱛᱷᱟ ᱟᱸᱡᱚᱢ ᱠᱟᱛᱮ ᱤᱧᱟᱹᱜ ᱵᱚᱦᱚᱜ ᱵᱟᱭ ᱠᱟᱹᱢᱤᱭᱮᱫᱼᱟ᱾ ᱭᱟ, ᱢᱤᱫᱴᱮᱱ ᱜᱩᱛᱤ ᱠᱚᱲᱟ ᱦᱩᱭ ᱠᱟᱛᱮ ᱪᱮᱫ ᱞᱮᱠᱟᱨᱮ ᱠᱤᱥᱟᱹᱬ ᱜᱚᱢᱠᱮᱭᱟᱜ ᱚᱱᱟ ᱠᱟᱛᱷᱟᱭ ᱪᱤᱱᱛᱟᱹ ᱫᱟᱲᱮᱭᱟᱫᱟ? ᱮ ᱢᱟᱨᱟᱝᱵᱟ, ᱟᱢ ᱫᱚ ᱵᱟᱢ ᱵᱟᱲᱟᱭᱟ ᱪᱟ, ᱨᱮᱸᱜᱮᱡ ᱦᱚᱲ ᱫᱚᱠᱚ ᱚᱱᱠᱟᱱ ᱜᱮᱭᱟ᱾ ᱩᱱᱤ ᱫᱚ ᱱᱚᱣᱟ ᱚᱲᱟᱜ ᱨᱤᱱᱤᱡ ᱡᱟᱶᱟᱭ ᱜᱚᱢᱠᱮ ᱛᱮ ᱵᱮᱱᱟᱣ ᱞᱮᱱᱠᱷᱟᱱ ᱡᱷᱚᱛᱚ ᱦᱟᱥᱟ ᱥᱚᱢᱯᱚᱛᱤ ᱟᱡᱟᱜ ᱧᱩᱛᱩᱢ ᱨᱮᱢ ᱮᱢᱟ᱾ ᱚᱱᱟ ᱠᱷᱟᱹᱛᱤᱨ ᱩᱱᱤ ᱫᱚ ᱟᱢ ᱥᱟᱶ ᱯᱮᱲᱟᱜ ᱥᱟᱱᱟᱭᱮ ᱠᱟᱱᱟ᱾ ᱱᱚᱣᱟ ᱠᱟᱛᱷᱟᱧ ᱵᱟᱰᱟᱭᱮᱫ ᱠᱷᱟᱱ ᱤᱧ ᱫᱚ ᱚᱠᱟ ᱞᱮᱠᱟ ᱪᱚᱧ ᱵᱩᱡᱷᱟᱹᱣᱮᱫᱼᱟ᱾ ᱢᱟᱱᱮ, ᱪᱮᱫ ᱤᱧ ᱪᱤᱠᱟᱹᱭᱟ ᱪᱮᱫ ᱵᱟᱝᱟ ᱢᱟᱥᱮ? ᱮ ᱢᱟᱨᱟᱝᱵᱟ, ᱨᱟᱹᱜᱤ ᱛᱮ ᱯᱟᱞᱮ ᱩᱱᱤ ᱥᱩᱨ ᱨᱮᱫᱚ ᱩᱴᱟᱹ ᱜᱚᱡ ᱥᱟᱱᱟᱭᱮᱫ ᱢᱮᱭᱟ? ᱮ ᱨᱩᱴᱷᱟᱹ ᱵᱟᱹᱵᱩ, ᱴᱷᱤᱠ ᱠᱟᱛᱷᱟ ᱜᱮ ᱞᱟᱹᱭ ᱫᱚᱢ ᱞᱟᱹᱭᱮᱜᱼᱟ, ᱢᱮᱱᱠᱷᱟᱱ ᱤᱧᱟᱹᱜ ᱛᱤ ᱛᱮ ᱵᱟᱹᱧ ᱫᱟᱲᱮᱭᱟᱜ ᱠᱟᱱᱟ ᱚᱱᱟ ᱠᱟᱛᱷᱟ᱾ ᱴᱷᱤᱠ ᱜᱮᱭᱟ ᱢᱟᱨᱟᱝᱵᱟ, ᱚᱱᱟ ᱤᱫᱤ ᱠᱟᱛᱮ ᱫᱚ ᱟᱞᱚᱢ ᱴᱮᱱᱥᱚᱱᱚᱜᱼᱟ, ᱤᱧ ᱢᱮᱱᱟᱜ ᱠᱟᱫᱤᱧᱟ᱾ ᱟᱢ ᱠᱷᱟᱹᱞᱤ ᱟᱫᱮᱥ ᱛᱮᱫ ᱮᱢᱚᱜ ᱢᱮᱥᱮ, ᱤᱱᱟᱹ ᱯᱚᱨᱮ ᱧᱮᱞ ᱢᱮ ᱩᱱᱤ ᱥᱩᱨ ᱨᱮ ᱦᱚᱲ ᱠᱚᱨᱮᱧ ᱥᱟᱦᱟ ᱜᱚᱫ ᱠᱟᱭᱟ᱾ ᱮ ᱨᱩᱴᱷᱟᱹ ᱵᱟᱹᱵᱩ, ᱡᱩᱫᱤ ᱟᱢ ᱱᱚᱣᱟ ᱠᱟᱹᱢᱤᱢ ᱫᱟᱲᱮᱭᱟᱜᱼᱟ, ᱢᱮᱱᱠᱷᱟᱱ ᱤᱧ ᱞᱟᱹᱭᱟᱢ ᱠᱟᱱᱟ, ᱛᱤᱱᱟᱹᱜ ᱜᱮ ᱯᱩᱭᱥᱟᱹᱢ ᱦᱟᱛᱟᱣᱟ, ᱤᱱᱟᱹᱜ ᱜᱮᱧ ᱮᱢᱟᱢᱟ᱾ ᱤᱱᱟᱹᱜ ᱜᱮᱢ ᱤᱢᱟᱹᱧᱟ ᱵᱟ? ᱦᱳᱭ᱾ ᱮ ᱢᱟᱨᱟᱝᱵᱟ, ᱯᱩᱭᱥᱟᱹ ᱠᱚᱫᱚ ᱵᱟᱹᱧ ᱦᱟᱛᱟᱣᱟ, ᱟᱢ ᱠᱷᱟᱹᱞᱤ ᱱᱚᱣᱟ ᱟᱫᱮᱥ ᱮᱢ ᱮᱢᱟᱫᱤᱧᱟ, ᱚᱱᱟᱜᱮ ᱤᱧ ᱞᱟᱹᱜᱤᱫ ᱫᱚ ᱟᱹᱰᱤ ᱢᱟᱨᱟᱝ ᱠᱟᱛᱷᱟ ᱠᱟᱱᱟ᱾ ᱮ ᱥᱩᱢᱤ, ᱤᱧ ᱢᱟ ᱱᱤᱛᱚᱜ ᱢᱟ ᱪᱤᱱᱛᱟᱹ ᱜᱤᱧ ᱵᱩᱡᱷᱟᱹᱣᱮᱫᱼᱟ, ᱪᱮᱫᱟᱜ ᱥᱮ ᱟᱢ ᱵᱟᱵᱟ ᱟᱞᱟᱝᱟᱜ ᱠᱟᱛᱷᱟ ᱵᱟᱰᱟᱭ ᱦᱩᱭ ᱟᱠᱟᱫᱼᱟ, ᱯᱟᱪᱮᱫ ᱛᱟᱭᱚᱢ ᱵᱤᱫᱟᱹᱞ ᱟᱨᱦᱚᱸ ᱠᱚ ᱡᱟᱶᱟᱭ ᱮᱢᱟᱱ ᱢᱮᱭᱟ ᱢᱮᱱᱠᱷᱟᱱ᱾ ᱡᱟᱶᱟᱭ ᱨᱮᱦᱚᱸ ᱠᱚ ᱤᱧ ᱫᱚ ᱵᱟᱹᱧ ᱡᱟᱶᱟᱭᱚᱜᱼᱟ, ᱵᱩᱡᱷᱟᱹᱣ ᱠᱮᱜᱼᱟᱢ? ᱤᱧ ᱫᱚ ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱵᱟᱰᱟᱭ ᱠᱟᱛᱮ ᱪᱮᱫ ᱮ ᱪᱤᱠᱟᱹᱭᱟ ᱞᱟᱹᱭ ᱢᱮᱥᱮ ᱤᱧ ᱵᱟᱵᱟ? ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱵᱟᱭ ᱪᱤᱠᱟᱹ ᱫᱟᱲᱮᱭᱟᱜᱼᱟ᱾ ᱮ ᱥᱩᱢᱤ, ᱤᱧ ᱫᱚ ᱠᱷᱟᱹᱞᱤᱧ ᱵᱚᱛᱚᱨᱚᱜ ᱠᱟᱱᱟ, ᱡᱩᱫᱤ ᱤᱧ ᱠᱷᱚᱱ ᱠᱚ ᱥᱟᱦᱟ ᱥᱟᱺᱜᱤᱧ ᱢᱮᱭᱟ ᱥᱮ, ᱥᱟᱹᱨᱤᱧ ᱞᱟᱹᱭᱟᱢ ᱠᱟᱱᱟ ᱥᱩᱢᱤ, ᱤᱧ ᱫᱚ ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱤᱧ ᱫᱚ ᱪᱮᱫ ᱤᱧ ᱛᱟᱦᱮᱸ ᱫᱟᱲᱮᱭᱟᱜ ᱛᱮ? ᱪᱮᱫ ᱞᱟᱝ ᱪᱤᱠᱟᱹᱭᱟ ᱢᱟᱥᱮ? ᱤᱧ ᱵᱟᱵᱟ ᱡᱩᱫᱤ ᱵᱟᱭ ᱨᱮᱵᱮᱱᱚᱜᱼᱟ ᱢᱮᱱᱠᱷᱟᱱ ᱟᱞᱟᱝ ᱫᱚ ᱵᱟᱦᱨᱮ ᱫᱤᱥᱚᱢ ᱞᱟᱝ ᱪᱟᱞᱟᱜᱼᱟ᱾ ᱵᱟᱦᱨᱮ ᱫᱤᱥᱚᱢ ᱞᱟᱝ ᱪᱟᱞᱟᱜᱼᱟ ᱵᱟ? ᱦᱳᱭ᱾ ᱵᱟᱝᱟ, ᱵᱟᱝᱟ, ᱵᱟᱝᱟ᱾ ᱠᱤᱥᱟᱹᱬ ᱦᱚᱲᱟᱜ ᱠᱟᱛᱷᱟ, ᱟᱹᱰᱤ ᱡᱷᱟᱹᱞ ᱦᱟᱛ ᱢᱮᱱᱟᱜ ᱟᱠᱟᱫ ᱛᱟᱠᱚᱣᱟ᱾ ᱡᱩᱫᱤ ᱦᱚᱸ ᱵᱟᱦᱨᱮ ᱫᱤᱥᱚᱢ ᱞᱟᱝ ᱪᱟᱞᱟᱜᱼᱟ ᱢᱮᱱᱠᱷᱟᱱ ᱟᱢ ᱵᱟᱵᱟ ᱯᱟᱱᱛᱮ ᱧᱟᱢ ᱠᱟᱛᱮ ᱨᱮᱦᱚᱸ ᱟᱹᱜᱩ ᱨᱩᱣᱟᱹᱲ ᱞᱟᱝ ᱜᱮᱭᱟ᱾ ᱵᱟᱭ! ᱟᱹᱰᱤ, ᱟᱹᱰᱤ ᱩᱡᱟᱹᱲ ᱛᱮᱢ ᱫᱚᱦᱚᱭᱟ᱾ ᱭᱟ, ᱜᱩᱛᱤ ᱠᱟᱱᱟᱢ, ᱜᱩᱛᱤ ᱠᱟᱱᱟᱢ, ᱛᱟᱦᱮᱱᱟ ᱥᱮ? ᱵᱟᱭ, ᱩᱱᱤ ᱥᱟᱵᱮ ᱢᱮ, ᱥᱩᱢᱤ ᱥᱟᱵᱮ ᱢᱮ᱾ ᱮ ᱥᱩᱢᱤ, ᱟᱢ ᱞᱚᱜᱚᱱ ᱟᱯᱲᱟ ᱩᱴᱷᱟᱹᱣ ᱛᱟᱢ᱾ ᱞᱚᱜᱚᱱ ᱟᱯᱲᱟ ᱪᱟᱞᱟᱜ ᱢᱮ᱾ ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱦᱟᱯᱮ ᱥᱮ, ᱱᱩᱭ ᱫᱚ ᱟᱞᱚᱢ ᱫᱟᱞᱮᱭᱟ᱾ ᱵᱟᱝ, ᱵᱟᱝ, ᱟᱢ ᱚᱲᱟᱜ ᱪᱟᱞᱟᱜ ᱢᱮᱥᱮ᱾ ᱟᱢ ᱚᱲᱟᱜ ᱪᱟᱞᱟᱜ ᱡᱚᱝᱟᱜ ᱢᱮ᱾ ᱚᱲᱟᱜ ᱪᱟᱞᱟᱜ ᱢᱮ᱾ ᱵᱮᱥ ᱵᱮᱥ ᱛᱮᱞᱤᱧ ᱞᱟᱹᱭᱟᱢ ᱠᱟᱱᱟ, ᱚᱲᱟᱜ ᱪᱟᱞᱟᱣ ᱡᱚᱝᱟᱜ ᱢᱮ᱾ ᱟᱨ ᱵᱟᱝᱠᱷᱟᱱ ᱫᱚ ᱟᱹᱞᱤᱧ ᱠᱷᱚᱱ ᱵᱟᱹᱲᱤᱡ ᱚᱠᱚᱭ ᱦᱚᱸ ᱵᱟᱠᱚ ᱦᱩᱭᱩᱜᱼᱟ᱾ ᱟᱞᱮ ᱯᱮ ᱦᱚᱲᱟᱜ ᱢᱮᱴᱚᱨ ᱠᱟᱱᱟ, ᱱᱚᱣᱟ ᱢᱮᱴᱚᱨ ᱛᱟᱞᱟᱨᱮ ᱟᱞᱚᱢ ᱵᱚᱞᱚᱱᱟ, ᱟᱨ ᱵᱟᱠᱷᱟᱱ ᱫᱚᱞᱮ ᱥᱮᱴᱮᱨᱚᱜ ᱠᱟᱱᱟ᱾ ᱮ ᱵᱚᱭᱦᱟ, ᱚᱲᱟᱜ ᱪᱟᱞᱟᱜ ᱢᱮ ᱛᱚ᱾ ᱮ ᱵᱚᱭᱦᱟ, ᱠᱟᱛᱷᱟ ᱠᱟᱹᱴᱤᱡ ᱟᱸᱡᱚᱢ ᱵᱤᱱ ᱥᱮ᱾ ᱟᱢ ᱪᱟᱞᱟᱜ ᱠᱟᱱᱟᱢ ᱥᱮ ᱵᱟᱝ ᱵᱟᱹᱞᱤ ᱦᱚᱸ ᱟᱹᱜᱩᱭᱟ? ᱮ ᱵᱚᱭᱦᱟ, ᱮ ᱵᱚᱭᱦᱟ, ᱪᱮᱫᱟᱜ ᱢᱟᱥᱮ ᱟᱡ ᱵᱟ ᱫᱚ ᱵᱟᱹᱦᱩ ᱟᱹᱜᱩᱭᱟ? ᱟᱡ ᱵᱟ, ᱵᱟᱝᱟ, ᱵᱟᱝᱟ, ᱟᱡ ᱵᱟ᱾ ᱛᱷᱤᱨ ᱦᱟᱛᱟᱲ, ᱛᱷᱤᱨ ᱦᱟᱛᱟᱲᱚᱜ ᱢᱮ ᱥᱮᱭᱟ᱾ ᱵᱟᱢ ᱪᱟᱞᱟᱜ ᱠᱟᱱᱟᱢ ᱥᱮ? ᱪᱟᱞᱟᱜ ᱠᱟᱱᱟᱢ ᱥᱮ? ᱪᱟᱞᱟᱜ ᱢᱮ, ᱚᱲᱟᱜ ᱪᱟᱞᱟᱜ ᱢᱮ᱾ ᱵᱟᱦ᱾ ᱦᱮᱸᱥᱮᱭᱟ? ᱵᱟᱝᱟ, ᱟᱢ ᱚᱠᱟ ᱞᱮᱠᱟᱢ ᱵᱩᱡᱷᱟᱹᱣ ᱠᱟᱜᱼᱟ? ᱭᱟ, ᱟᱢ ᱫᱚ ᱦᱚᱲᱟᱜ ᱡᱚᱢ ᱫᱟᱠᱟ ᱨᱮ ᱫᱷᱩᱲᱤ ᱫᱚ ᱟᱹᱰᱤ ᱨᱟᱹᱥᱠᱟᱹᱢ ᱵᱩᱡᱷᱟᱹᱣᱟ ᱥᱮ? ᱵᱟ, ᱦᱮᱸ? ᱭᱟ, ᱟᱢ ᱫᱚ ᱵᱟᱢ ᱵᱟᱲᱟᱭᱟ ᱥᱮ ᱵᱟᱝ? ᱥᱩᱢᱤ ᱛᱟᱹᱠᱤᱱᱟᱜ ᱥᱟᱹᱜᱟᱹᱭ ᱢᱮᱱᱟᱜᱼᱟ ᱢᱮᱱᱛᱮ? ᱦᱳᱭ, ᱦᱮᱸ? ᱩᱱᱠᱤᱱᱟᱜ ᱥᱟᱹᱜᱟᱹᱭ ᱛᱟᱦᱮᱱ ᱛᱩᱞᱩᱡ ᱚᱱᱟ ᱥᱟᱹᱜᱟᱹᱭ ᱛᱟᱞᱟ ᱨᱮ ᱟᱢ ᱵᱚᱞᱚ ᱥᱟᱱᱟᱭᱮᱫ ᱢᱮᱭᱟ? ᱵᱟ, ᱫᱩᱱᱤᱭᱟᱹ ᱨᱮ ᱠᱩᱲᱤ ᱵᱟᱝ ᱡᱩᱛᱩᱜᱼᱟ? ᱮ ᱵᱚᱭᱦᱟ, ᱠᱟᱛᱷᱟ ᱧᱮᱞ ᱵᱤᱱ᱾ ᱢᱟᱱᱮ ᱥᱩᱢᱤ ᱛᱟᱹᱞᱤᱧᱟᱜ ᱱᱩᱠᱤᱱᱟᱜ ᱥᱟᱹᱜᱟᱹᱭ ᱢᱮᱱᱟᱜ ᱨᱮᱦᱚᱸ, ᱢᱮᱱᱠᱷᱟᱱ ᱥᱩᱢᱤ ᱫᱚ ᱤᱧᱮ ᱫᱩᱞᱟᱹᱲᱤᱧᱟ᱾ ᱭᱟ, ᱜᱩᱛᱤ ᱠᱚᱲᱟ ᱠᱟᱱᱟᱢ, ᱜᱩᱛᱤ ᱠᱚᱲᱟ ᱞᱮᱠᱟ ᱛᱟᱦᱮᱱ ᱢᱮ, ᱵᱩᱡᱷᱟᱹᱣ ᱠᱮᱜᱼᱟᱢ? ᱭᱟ, ᱥᱟᱵᱮ ᱢᱮ᱾ ᱠᱟᱛᱷᱟ ᱠᱟᱹᱴᱤᱡ ᱟᱸᱡᱚᱢ ᱵᱤᱱ, ᱠᱟᱛᱷᱟ ᱠᱟᱹᱴᱤᱡ ᱟᱸᱡᱚᱢ ᱵᱤᱱ᱾ ᱪᱮᱫ ᱠᱟᱛᱷᱟ ᱞᱤᱧ ᱟᱸᱡᱚᱢᱟ? ᱱᱚᱜᱼᱚᱭ ᱮᱢ ᱧᱮᱞ ᱦᱚᱪᱚ ᱠᱮᱫ ᱞᱤᱧᱟ, ᱪᱮᱫ ᱞᱤᱧ ᱟᱸᱡᱚᱢᱟ? ᱪᱮᱫ ᱟᱫᱚᱢ ᱨᱚᱯᱚᱲ ᱠᱟᱱᱟ? ᱮᱢᱟᱭ ᱢᱮ ᱵᱟᱨ ᱵᱟᱝ, ᱟᱭᱳ, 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 ᱟᱭᱳ᱾ ᱭᱟ, ᱤᱱᱟᱹ ᱜᱮ ᱛᱟᱦᱞᱮ, ᱛᱟᱯᱟᱜ ᱪᱟᱹᱰᱩᱭᱟᱞᱟᱝ᱾ ᱟᱢ ᱥᱟᱞᱟ ᱫᱚ ᱵᱤᱱᱟᱹ ᱜᱚᱡ ᱛᱮ ᱛᱟᱯᱟᱜ ᱪᱟᱹᱰᱩᱭᱟ, ᱵᱟᱠᱷᱟᱱ ᱚᱸᱰᱮ ᱫᱟᱨᱮ ᱨᱮᱱᱟᱜ ᱴᱟᱭᱟᱨ ᱨᱮ ᱡᱚᱢ ᱠᱩᱡᱤᱭᱟ ᱥᱮ? ᱭᱟᱞᱟᱝ ᱜᱚᱡᱮ ᱞᱟᱹᱜᱤᱫ ᱛᱟᱭᱚᱢ ᱛᱮᱞᱟᱝ ᱪᱟᱯᱟᱫ ᱠᱷᱟᱹᱲᱤᱭᱟ᱾ ᱭᱟ, ᱛᱚᱵᱮ ᱞᱤᱵᱩ ᱫᱮᱱ᱾ ᱯᱷᱤᱱᱤᱥ᱾ ᱜᱚᱡ ᱩᱛᱟᱹᱨ ᱠᱮᱫᱮᱭᱟᱭ᱾ ᱜᱚᱡ ᱮᱱᱟ᱾ ᱜᱚᱡ ᱮᱱᱟ᱾ ᱟᱫᱚ ᱚᱠᱛᱚ ᱵᱟᱞᱟᱝ ᱵᱤᱞᱚᱢᱟ, ᱦᱚᱲ ᱠᱚᱠᱚ ᱧᱮᱞ ᱞᱮ ᱵᱟᱝ ᱞᱟᱜᱟ᱾ ᱜᱟᱰᱟ ᱨᱮᱞᱟᱝ ᱪᱟᱯᱮ ᱪᱩᱯᱤ ᱥᱟᱵ ᱢᱮ᱾ ᱵᱟᱹᱵᱩ, ᱛᱤᱱᱟᱹᱜ ᱠᱟᱛᱷᱟᱢ ᱞᱟᱹᱭᱟᱫᱤᱧᱟ, ᱡᱚᱛᱚᱧ ᱟᱸᱡᱚᱢ ᱠᱮᱫ ᱛᱟᱢᱟ᱾ ᱤᱧ ᱢᱤᱫᱴᱟᱝ ᱠᱟᱛᱷᱟᱧ ᱢᱮᱛᱟᱢᱟ, ᱤᱧᱟᱹᱜ ᱠᱟᱛᱷᱟᱢ ᱫᱚᱦᱚᱭᱟ? ᱢᱤᱫᱴᱤᱡ ᱠᱟᱛᱷᱟᱧ ᱫᱚᱦᱚᱭ ᱛᱟᱵᱤᱱᱟ᱾ ᱪᱮᱫ ᱠᱟᱛᱷᱟ ᱱᱟ ᱚᱱᱠᱟ ᱫᱚ? ᱮ ᱵᱟᱹᱵᱩ, ᱤᱧ ᱫᱚ ᱱᱩᱭ ᱢᱤᱫᱴᱟᱝ ᱜᱮᱛᱤᱧᱟᱭ ᱦᱚᱯᱚᱱ ᱮᱨᱟ᱾ ᱱᱩᱭ ᱪᱷᱟᱹᱲᱤ ᱠᱟᱛᱮ ᱤᱧ ᱫᱚ ᱪᱤᱞᱤ ᱦᱚᱸ ᱵᱟᱹᱱᱩᱜ ᱠᱚᱛᱤᱧᱟ᱾ ᱚᱱᱟ ᱠᱷᱟᱹᱛᱤᱨ ᱛᱮ ᱱᱩᱭ ᱠᱩᱲᱤ ᱜᱤᱫᱽᱨᱟᱹ ᱮᱴᱟᱜ ᱨᱮᱦᱚᱸ ᱵᱟᱭ ᱡᱟᱶᱟᱭ ᱫᱟᱲᱮᱭᱟᱜ ᱠᱟᱱᱟ, ᱥᱮ ᱤᱧ ᱦᱚᱸ ᱵᱟᱭ ᱵᱟᱹᱜᱤ ᱫᱟᱲᱮᱭᱟᱹᱧ ᱠᱟᱱᱟ᱾ ᱚᱱᱟᱛᱤᱧ ᱢᱮᱱᱮᱜᱼᱟ, ᱡᱩᱫᱤᱢ ᱨᱮᱵᱮᱱ ᱠᱷᱟᱱ ᱫᱚᱦᱚ ᱢᱮᱭᱟᱞᱤᱧ ᱜᱟᱹᱨᱫᱤ ᱡᱟᱶᱟᱭ᱾ ᱪᱮᱫ ᱵᱤᱱ ᱢᱮᱱᱮᱜᱼᱟ? ᱢᱟ ᱞᱟᱹᱭ ᱵᱤᱱ᱾ ᱪᱮᱫ ᱞᱤᱧ ᱞᱟᱹᱭᱟᱵᱤᱱᱟ? ᱟᱹᱵᱤᱱ ᱢᱟᱵᱤᱱ ᱵᱟᱰᱟᱭ ᱠᱮᱜᱼᱟ ᱡᱮ ᱟᱹᱞᱤᱧ ᱨᱮᱱ ᱫᱚ ᱪᱤᱞᱤ ᱦᱚᱸ ᱵᱟᱹᱱᱩᱜ ᱠᱚ ᱛᱟᱹᱞᱤᱧᱟ᱾ ᱟᱨ ᱟᱹᱵᱤᱱ ᱡᱚᱠᱷᱚᱱ ᱵᱤᱱ ᱞᱟᱹᱭᱮᱜᱼᱟ, ᱛᱚᱵᱮ ᱴᱷᱤᱠ ᱜᱮᱭᱟ, ᱟᱹᱵᱤᱱᱟᱜ ᱠᱟᱛᱷᱟ ᱨᱮ ᱨᱮᱵᱮᱱ ᱢᱮᱱᱟᱜ ᱟᱠᱟᱫ ᱞᱤᱧᱟ᱾ ᱟᱹᱞᱤᱧ ᱫᱚᱞᱤᱧ ᱛᱟᱦᱮᱱᱟ ᱟᱹᱵᱤᱱᱟᱜ ᱚᱲᱟᱜ ᱨᱮ ᱜᱟᱹᱨᱫᱤ ᱡᱟᱶᱟᱭ᱾